ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱱᱟᱦᱟᱜ ᱦᱩᱭᱩᱜ ᱠᱟᱱᱟ 5 ᱡᱩᱞᱟᱭ 2026᱾ ᱢᱟᱱᱮ ᱱᱟᱦᱟᱜ ᱛᱟᱵᱚ ᱦᱚᱞᱟ ᱫᱚ ᱛᱟᱵᱚᱱ ᱯᱟᱦᱟᱲ ᱯᱩᱡᱟᱹ ᱛᱟᱦᱮᱸ ᱠᱟᱱᱟ, ᱵᱩᱨᱩ ᱵᱚᱸᱜᱟ ᱛᱟᱦᱮᱸ ᱠᱟᱱᱟ᱾ ᱟᱫᱚ ᱦᱚᱞᱟ ᱛᱟᱵᱚ ᱫᱚ ᱱᱟᱦᱟᱜ ᱵᱟᱹᱧ ᱪᱟᱞᱟᱣ ᱫᱟᱲᱮᱭᱟᱫᱟ, ᱦᱮᱸ ᱪᱮ᱾ ᱦᱚᱞᱟ ᱠᱟᱨᱚᱱ ᱫᱚ ᱱᱟᱦᱟᱜ ᱵᱮᱴᱟ ᱴᱷᱮᱱ ᱪᱟᱞᱟᱣ ᱦᱩᱭᱱᱟ᱾ ᱛᱚ ᱱᱚᱰᱮ ᱞᱤᱧ ᱥᱮᱴᱮᱨ ᱟᱠᱟᱱᱟ ᱵᱮᱴᱟ ᱚᱵᱷᱤᱡᱤᱛ ᱛᱟᱠᱚᱣᱟᱜ ᱥᱠᱩᱞ᱾ ᱯᱩᱨᱟᱹ 4 ᱜᱷᱚᱱᱴᱟ ᱞᱟᱜᱟᱣᱮᱱᱟ ᱵᱷᱟᱹᱭ᱾ 8ᱴᱟ ᱨᱮᱞᱤᱧ ᱩᱰᱩᱠ ᱮᱱᱟ, ᱯᱩᱨᱟᱹ 12ᱴᱟ ᱥᱟᱰᱮᱭᱮᱱᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱠᱚ ᱩᱰᱩᱠ ᱵᱟᱲᱟ ᱟᱠᱟᱫ, ᱪᱮᱫ ᱠᱚᱪᱚ ᱱᱟᱦᱟᱜ ᱱᱚᱣᱟ ᱨᱩᱢ ᱠᱚ ᱥᱟᱯᱷᱟᱭᱮᱫᱼᱟ ᱯᱟᱞᱮ᱾ ᱱᱚᱝᱠᱟ ᱛᱟᱵᱚᱱ ᱪᱮᱭᱟᱨ ᱠᱚᱠᱚ ᱩᱰᱩᱠ ᱟᱠᱟᱫᱼᱟ ᱟᱨ ᱟᱞᱢᱤᱨᱟ ᱠᱚ᱾ ᱟᱨ ᱱᱚᱰᱮ ᱛᱟᱵᱚᱱ ᱨᱮᱡᱤᱥᱴᱟᱨ ᱛᱟᱦᱮᱱ ᱛᱟᱦᱮᱸᱫ, ᱟᱨ ᱛᱮᱦᱮᱧ ᱫᱚ ᱱᱟᱦᱟᱜ ᱨᱮᱡᱤᱥᱴᱟᱨ ᱵᱟᱹᱪᱩᱜᱼᱟ, ᱥᱟᱭᱤᱱ ᱞᱟᱹᱜᱤᱫ ᱨᱮᱡᱤᱥᱴᱟᱨ ᱛᱟᱦᱮᱱ ᱛᱟᱦᱮᱸᱫ᱾ ᱚᱵᱷᱤᱡᱤᱛ ᱛᱟᱵᱚᱱ ᱱᱟᱦᱟᱜ ᱛᱤᱨᱮ ᱦᱤᱡᱩᱜ ᱠᱟᱱᱟ᱾ ᱱᱤᱛᱚᱜ ᱫᱚ ᱱᱟᱦᱟᱜ ᱚᱵᱷᱤᱡᱤᱛ ᱵᱮᱴᱟᱭ ᱦᱮᱡ ᱮᱱᱟ᱾ ᱟᱫᱚ ᱱᱤᱛᱚᱜ ᱫᱚ ᱱᱟᱦᱟᱜ ᱢᱤᱫᱴᱮᱱ ᱱᱟᱦᱟᱜ ᱠᱚ ᱥᱮᱨᱮᱧ ᱦᱚᱪᱚᱭᱟ ᱱᱟᱦᱟᱜ ᱥᱩᱠᱨᱚᱵᱟᱨ᱾ ᱟᱫᱚ ᱞᱟᱹᱭᱟ, "ᱵᱟᱵᱟ, ᱢᱤᱫᱴᱟᱝ ᱥᱮᱨᱮᱧ ᱚᱞ ᱦᱚᱴᱚᱣᱟᱹᱧ ᱢᱮ, ᱥᱮᱨᱮᱧ ᱦᱚᱪᱚᱧᱟ ᱠᱚ ᱱᱟᱦᱟᱜ ᱦᱤᱡᱩᱜ ᱠᱟᱱ ᱥᱩᱠᱨᱚᱵᱟᱨ, ᱟᱨ ᱟᱵᱚᱣᱟᱜ ᱞᱟᱠᱪᱟᱨ ᱨᱮᱱᱟᱜ ᱥᱮᱨᱮᱧ᱾" ᱟᱫᱚ ᱱᱟᱦᱟᱜ ᱢᱤᱫᱴᱟᱝ ᱚᱱᱟᱜᱮ ᱱᱟᱦᱟᱜ, ᱟᱫᱚ ᱟᱵᱚᱣᱟᱜ ᱡᱟᱦᱟᱱᱟᱜ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱞᱟᱠᱪᱟᱨ ᱯᱚᱛᱚᱵ ᱨᱮᱱᱟᱜ ᱥᱮᱨᱮᱧ ᱢᱤᱫᱴᱟᱝ ᱱᱟᱦᱟᱜ ᱚᱞ ᱦᱚᱴᱚᱣᱟᱭ ᱠᱟᱱᱟ ᱱᱟᱦᱟᱜ᱾ ᱟᱨ ᱨᱟᱦᱟ ᱠᱷᱚᱱᱟᱜ ᱪᱮᱫ ᱞᱮᱠᱟᱭ ᱜᱟᱱᱮᱜᱼᱟ, ᱦᱮᱸ ᱪᱮ? ᱟᱞᱚᱯᱮ ᱞᱟᱸᱫᱟᱭ ᱛᱟᱵᱚ, ᱜᱤᱫᱽᱨᱟᱹ ᱠᱟᱱᱟᱭ, ᱦᱮᱸ ᱪᱮ? ᱟᱨ ᱱᱚᱜᱼᱚ ᱱᱚᱝᱠᱟ ᱛᱟᱵᱚᱱ ᱱᱟᱦᱟᱜ ᱥᱮᱨᱮᱧ ᱱᱟᱦᱟᱜ ᱤᱧ ᱚᱞ ᱠᱟᱣᱫᱮᱭᱟ ᱱᱟᱦᱟᱜ᱾ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ ᱱᱟᱦᱟᱜ᱾ ᱢᱩᱪᱟᱹᱫ ᱫᱷᱟᱹᱵᱤᱡ ᱱᱟᱦᱟᱜ ᱤᱧ ᱚᱞ ᱠᱟᱣᱫᱮᱭᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱛᱚ ᱚᱱᱟ ᱥᱮᱨᱮᱧ ᱫᱚ ᱱᱟᱦᱟᱜ ᱢᱤᱫᱴᱟᱝ ᱜᱤᱫᱽᱨᱟᱹᱭ ᱥᱮᱨᱮᱧ ᱟᱠᱟᱫᱟ ᱵᱟᱝ? ᱟᱫᱚ ᱞᱟᱹᱭᱟ, ᱚᱱᱟ ᱢᱟ ᱟᱨ ᱢᱤᱫᱴᱟᱝ ᱜᱤᱫᱽᱨᱟᱹᱭ ᱥᱮᱨᱮᱧ ᱠᱮᱜᱼᱟ, ᱛᱚ ᱤᱧ ᱫᱚ ᱮᱴᱟᱜᱟᱜ ᱥᱮᱨᱮᱧ ᱚᱞᱟᱹᱧ ᱢᱮ᱾ ᱟᱫᱚ ᱱᱟᱦᱟᱜ ᱚᱱᱟᱛᱮ ᱱᱟᱦᱟᱜ ᱱᱚᱣᱟ ᱱᱟᱦᱟᱜ ᱤᱧ ᱚᱞ ᱦᱚᱴᱚᱣᱟᱭ ᱠᱟᱱᱟ ᱱᱟᱦᱟᱜ, ᱪᱮᱫ ᱞᱮᱠᱟᱭ ᱥᱮᱨᱮᱧᱮᱫ ᱛᱟᱵᱚᱣᱟ, ᱦᱮᱸ ᱪᱮ? ᱢᱟᱥᱮ ᱵᱟ, ᱪᱮᱫ ᱞᱮᱠᱟᱢ ᱵᱟᱲᱟᱭᱟ? ᱦᱮᱸ᱾ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱫ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱦᱟᱯᱮ, ᱵᱟᱝ ᱜᱟᱱ ᱞᱮᱱᱟ ᱵᱟᱝ? ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ᱾ ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱚᱠᱟ ᱡᱟᱹᱛᱤ ᱨᱮᱱᱟᱝ ᱚᱞ ᱜᱮ ᱵᱟᱹᱱᱩᱜ ᱟᱱᱟᱝ, ᱚᱱᱟ ᱡᱟᱹᱛᱤ ᱨᱮᱱᱟᱝ ᱫᱟᱫᱟ ᱢᱟᱨᱥᱟᱞ ᱵᱟᱹᱱᱩᱜ ᱟᱱ᱾ ᱚᱱᱟ ᱡᱟᱹᱛᱤ ᱨᱮᱱᱟᱝ ᱫᱟᱫᱟ ᱢᱟᱨᱥᱟᱞ ᱵᱟᱹᱱᱩᱜ ᱟᱱ᱾ ᱟᱵᱚ ᱡᱟᱹᱛᱤ ᱨᱮᱱᱟᱜ ᱚᱞ ᱦᱚᱸ ᱡᱤᱲᱤᱫ ᱡᱟᱲᱟ, ᱚᱱᱟ ᱛᱮᱜᱮ ᱡᱟᱹᱛᱤ ᱫᱷᱚᱨᱚᱢ ᱫᱮᱵᱚᱱ ᱞᱟᱦᱟᱭᱟ᱾ ᱟᱫᱚ ᱱᱟᱦᱟᱜ ᱛᱟᱵᱚᱱ ᱚᱱᱠᱟ ᱱᱟᱦᱟᱜ ᱤᱧ ᱥᱮᱬᱟ ᱦᱚᱴᱚ ᱟᱫᱮ, ᱟᱫᱚ ᱪᱮᱫ ᱞᱮᱠᱟ ᱱᱟᱦᱟᱜ ᱜᱟᱱᱟ ᱱᱟᱦᱟᱜ, ᱪᱮᱫ ᱞᱮᱠᱟ ᱵᱟ ᱜᱟᱱᱟᱢ ᱛᱚ? ᱟᱪᱪᱷᱟ᱾ ᱡᱟᱹᱛᱤ ᱫᱷᱚᱨᱚᱢ ᱴᱚᱞᱚᱢᱚᱞᱚ, ᱜᱩᱡᱩᱜ ᱞᱮᱠᱟ ᱧᱮᱞᱚᱜ᱾ ᱛᱟᱨᱯᱚᱨᱮ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ᱾ ᱟᱨ ᱫᱚᱥᱟᱨ ᱢᱟᱦᱟ ᱢᱟᱱᱮ ᱱᱟᱦᱟᱜ ᱛᱮᱦᱮᱧ ᱫᱚ 5 ᱡᱩᱞᱟᱭ᱾ ᱟᱨ 5 ᱡᱩᱞᱟᱭ ᱫᱚ ᱱᱟᱦᱟᱜ ᱛᱮᱦᱮᱧ ᱫᱚ ᱱᱟᱦᱟᱜ ᱵᱟᱲᱟᱜᱷᱟᱴ ᱯᱟᱛᱟ᱾ ᱟᱫᱚ ᱵᱟᱲᱟᱜᱷᱟᱴ ᱯᱟᱛᱟ ᱢᱟᱱᱮ ᱟᱹᱰᱤ ᱯᱷᱮᱢᱟᱥ ᱯᱟᱛᱟ᱾ ᱟᱫᱚ ᱟᱯᱮ ᱠᱚ ᱧᱮᱞ ᱦᱚᱪᱚ ᱵᱟᱠᱷᱨᱟ, ᱟᱯᱮ ᱠᱚ ᱨᱟᱹᱥᱠᱟᱹ ᱦᱚᱪᱚ ᱵᱟᱠᱷᱨᱟ, ᱟᱯᱮ ᱠᱚ ᱢᱚᱱᱮ ᱡᱤᱣᱤ ᱨᱮ ᱱᱟᱥᱮᱱᱟᱜ ᱠᱩᱥᱤ ᱦᱚᱪᱚ ᱵᱟᱠᱷᱨᱟ ᱛᱮ ᱱᱟᱦᱟᱜ ᱟᱫᱚ ᱱᱤᱛᱚᱜ ᱫᱚ ᱛᱟᱵᱚᱱ ᱱᱟᱦᱟᱜ ᱤᱧ ᱪᱟᱞᱟᱜ ᱠᱟᱱᱟ ᱱᱟᱦᱟᱜ ᱵᱟᱲᱟᱜᱷᱟᱴ ᱯᱟᱛᱟ, ᱦᱮᱸ ᱪᱮ᱾ ᱵᱟᱹᱦᱩ ᱫᱚ ᱱᱟᱦᱟᱜ ᱵᱟᱹᱧ ᱤᱫᱤᱭᱮ ᱠᱟᱱᱟ᱾ ᱴᱷᱤᱠ ᱜᱮᱭᱟ ᱛᱟᱵᱚᱱ, ᱤᱧ ᱩᱰᱩᱠ ᱩᱛᱟᱹᱨ ᱞᱮᱱ ᱜᱮ᱾ ᱟᱫᱚ ᱱᱟᱦᱟᱜ ᱪᱮᱫ ᱠᱚ ᱱᱟᱦᱟᱜ ᱮᱢ ᱜᱚᱫ ᱟᱹᱧ ᱠᱟᱱᱟ ᱱᱟᱦᱟᱜ, ᱚᱱᱟ ᱠᱚ ᱱᱟᱦᱟᱜ ᱵᱞᱚᱜ ᱵᱮᱱᱟᱣ ᱞᱟᱹᱜᱤᱫ ᱟᱨ ᱱᱚᱣᱟ ᱫᱚ ᱱᱟᱹᱠᱤᱡ ᱵᱟᱲᱟᱜ ᱞᱟᱹᱜᱤᱫ᱾ ᱟᱨ ᱱᱚᱜᱼᱚ ᱱᱟ ᱫᱚ ᱱᱟᱦᱟᱜ ᱞᱩᱛᱩᱨ ᱠᱚ ᱵᱟᱵᱟᱛᱤᱧ ᱠᱷᱟᱱᱤᱧ ᱯᱷᱮᱴᱮ ᱧᱚᱜᱚᱜᱼᱟ᱾ ᱟᱨ ᱱᱚᱜᱼᱚ ᱱᱟ ᱫᱚ ᱱᱟᱦᱟᱜ ᱠᱨᱤᱢ ᱱᱟᱥᱮᱱᱟᱜ ᱡᱟᱦᱟᱸ ᱠᱚᱨᱮ ᱵᱟᱵᱟᱛᱤᱧ ᱠᱷᱟᱱ ᱚᱱᱟ ᱠᱚᱨᱮᱧ ᱞᱟᱜᱟᱣᱟ᱾ No, no, no. ᱟᱨ 100 ᱴᱟᱠᱟ ᱯᱩᱭᱥᱟᱹ ᱤᱢᱟᱹᱧ ᱠᱟᱱᱟ, ᱞᱟᱹᱭᱮᱫᱼᱟ, "ᱱᱤᱭᱟᱹ ᱛᱮᱜᱮ ᱞᱟᱹᱰᱩ ᱠᱚ ᱡᱚᱢ ᱵᱟᱲᱟ ᱠᱟᱛᱮ ᱦᱤᱡᱩᱜ ᱢᱮ᱾" ᱢᱟᱛᱟᱨᱤ ᱜᱳ ᱵᱷᱟᱭ᱾ ᱟᱨ ᱛᱟᱵᱚᱱ ᱥᱮᱛᱟᱜ ᱠᱷᱚᱱᱟᱜ ᱱᱚᱝᱠᱟ ᱟᱞᱮ ᱥᱮᱱ ᱮ ᱫᱟᱜᱮᱜᱼᱟ ᱥᱮ, ᱟᱨ ᱞᱟᱹᱞᱟᱹᱭ ᱵᱟᱭ ᱜᱟᱱᱚᱜᱼᱟ᱾ ᱚᱱᱟ ᱠᱷᱟᱹᱛᱤᱨ ᱱᱟᱦᱟᱜ ᱵᱟᱹᱦᱩ ᱛᱟᱵᱚᱱ ᱟᱨ ᱚᱱᱟ ᱨᱮᱱᱠᱳᱴ ᱱᱟᱦᱟᱜ ᱮ ᱥᱟᱢᱵᱟᱣᱟᱹᱧ ᱠᱟᱱᱟ ᱱᱟᱦᱟᱜ, ᱡᱟᱦᱟᱸ ᱠᱷᱟᱹᱛᱤᱨ ᱱᱟᱦᱟᱜ ᱵᱚᱦᱚᱜ ᱠᱚ ᱦᱚᱲᱢᱚ ᱠᱚ ᱟᱞᱚᱧ ᱞᱚᱦᱚᱫᱚᱜ ᱢᱟ᱾ ᱱᱚᱜᱼᱚ ᱱᱟ ᱡᱷᱚᱞᱟ ᱨᱮ ᱯᱩᱡᱟ ᱰᱨᱮᱥ, ᱯᱩᱡᱟ ᱰᱨᱮᱥᱮᱥ ᱡᱷᱚᱞᱟ ᱨᱮ᱾ ᱟᱨᱮ ᱵᱟᱯ ᱨᱮ! ᱟᱨ ᱪᱷᱟᱛᱟᱢ ᱥᱟᱢᱵᱟᱣ ᱤᱧᱟ? ᱟᱪᱪᱷᱟ, ᱟᱢ ᱜᱮ ᱤᱫᱤ ᱢᱮ᱾ ᱦᱮᱸ? ᱤᱫᱤ ᱢᱮ᱾ ᱪᱷᱟᱛᱟ ᱦᱚᱸ ᱤᱫᱤ ᱛᱚᱨᱟ ᱠᱟᱜ ᱦᱩᱭᱩᱜᱼᱟ᱾ ᱯᱩᱨᱟᱹ ᱛᱟᱵᱚᱱ ᱠᱚ ᱞᱚᱪᱚᱠ ᱯᱚᱪᱚᱠ ᱪᱟᱵᱟ ᱟᱠᱟᱫ ᱞᱮᱵᱮᱫ ᱞᱮᱵᱮᱫ ᱛᱮ᱾ ᱚᱱᱠᱟᱛᱮ ᱛᱟᱵᱚᱱ ᱵᱩᱨᱩ ᱞᱟᱛᱟᱨ ᱨᱮ ᱱᱟᱦᱟᱜ, ᱱᱚᱣᱟ ᱫᱚ ᱱᱟᱦᱟᱜ ᱦᱟᱸᱰᱮ ᱱᱟᱦᱟᱜ ᱡᱟᱦᱟᱸ ᱵᱩᱨᱩ ᱵᱚᱸᱜᱟ ᱦᱩᱭᱩᱜ ᱠᱟᱱ ᱫᱚ ᱱᱟᱦᱟᱜ, ᱚᱸᱰᱮ ᱱᱟᱦᱟᱜ ᱤᱧ ᱪᱟᱞᱟᱜ ᱠᱟᱱᱟ ᱱᱟᱦᱟᱜ᱾ ᱟᱨ ᱱᱚᱝᱠᱟᱛᱮ ᱱᱟᱦᱟᱜ ᱢᱤᱫᱴᱟᱝ ᱢᱟᱨᱩᱛᱤ ᱟᱹᱜᱩᱭᱮᱫᱼᱟ, ᱱᱚᱰᱮ ᱱᱟᱦᱟᱜ ᱨᱟᱠᱟᱵ ᱫᱟᱲᱮᱭᱟᱜ ᱠᱟᱱᱟ ᱥᱮ ᱵᱟᱝ ᱫᱮᱠᱷᱤ᱾ ᱨᱟᱠᱟᱵ ᱠᱮᱜᱼᱟᱭ᱾ ᱟᱨ ᱦᱟᱱᱛᱮ ᱨᱮ ᱩᱱᱟᱹᱜ ᱦᱚᱲ ᱠᱚ ᱛᱤᱸᱜᱩ ᱜᱚᱫ ᱞᱮᱱᱟ, ᱛᱤᱱᱟᱹᱜ ᱚᱱᱛᱮ ᱨᱮ ᱦᱚᱲ ᱠᱚ ᱛᱤᱸᱜᱩᱭᱮᱱ ᱛᱟᱵᱚ᱾ ᱢᱤᱫ ᱫᱷᱟᱣ ᱫᱚ ᱦᱮᱡ ᱮᱱᱟ, ᱵᱟᱭ ᱨᱟᱠᱟᱵ ᱫᱟᱲᱮᱭᱟᱫᱟ, ᱫᱚᱦᱲᱟᱭ ᱯᱟᱹᱪᱷᱞᱟᱹ ᱠᱟᱛᱮ ᱱᱟᱦᱟᱜ ᱮ ᱨᱟᱠᱟᱵ ᱠᱮᱜᱼᱟ᱾ ᱯᱩᱨᱟᱹ ᱞᱚᱥᱚᱫ, ᱢᱟᱱᱮ ᱠᱷᱟᱛᱨᱟ ᱞᱚᱥᱚᱫ, ᱯᱩᱨᱟᱹ ᱞᱮᱪᱮᱠ ᱯᱮᱪᱮᱠ᱾ ᱟᱨ ᱞᱮᱸᱡᱮᱫ ᱵᱚᱛᱚᱨ ᱛᱮ ᱦᱟᱱᱠᱩ ᱧᱮᱞ ᱠᱚ ᱛᱟᱵᱚᱱ ᱯᱮ, ᱮᱠᱫᱚᱢ ᱯᱩᱨᱟᱹ ᱰᱩᱝᱨᱤ ᱪᱮᱛᱟᱱ ᱪᱮᱛᱟᱱ ᱛᱮᱠᱚ ᱛᱟᱲᱟᱢ ᱠᱟᱜᱼᱟ᱾ ᱱᱚᱰᱮ ᱢᱟ ᱱᱚᱜᱼᱚ ᱱᱚᱝᱠᱟ ᱯᱩᱨᱟᱹ ᱞᱮᱪᱮᱠ ᱯᱮᱪᱮᱠ ᱪᱟᱵᱟ ᱟᱠᱟᱱᱟ ᱥᱮ, ᱯᱩᱨᱟᱹ ᱞᱮᱪᱮᱠ ᱯᱮᱪᱮᱠ᱾ ᱚᱱᱠᱟ ᱫᱚ ᱯᱩᱨᱟᱹ ᱞᱮᱪᱮᱠ ᱯᱮᱪᱮᱠ᱾ ᱟᱫᱚ ᱚᱱᱟᱛᱮ ᱱᱟᱦᱟᱜ ᱪᱮᱛᱟᱱ ᱠᱚ ᱨᱟᱠᱟᱵ ᱠᱟᱱᱟ ᱮᱠᱫᱚᱢ ᱦᱟᱱᱠᱟ ᱛᱮ, ᱰᱩᱝᱨᱤ ᱫᱷᱟᱨᱮ ᱫᱷᱟᱨᱮ ᱛᱮ, ᱢᱟᱱᱮ ᱵᱩᱨᱩ ᱫᱷᱟᱨᱮ ᱫᱷᱟᱨᱮ ᱛᱮᱠᱚ ᱛᱟᱲᱟᱢᱮᱫᱼᱟ ᱦᱟᱹᱱᱠᱩ᱾ ᱟᱨ ᱱᱚᱛᱮ ᱨᱮ ᱱᱩᱠᱩ ᱢᱟ᱾ ᱟᱹᱰᱤ ᱢᱩᱥᱠᱤᱞ ᱛᱮ, ᱟᱹᱰᱤ ᱠᱚᱥᱴᱚ ᱛᱮ ᱱᱟᱦᱟᱜ ᱥᱮᱴᱮᱨ ᱟᱠᱟᱱ ᱛᱟᱵᱚ ᱮᱠᱫᱚᱢ ᱵᱩᱨᱩ, ᱵᱩᱨᱩ ᱪᱮᱛᱟᱱ ᱫᱚ ᱵᱟᱝᱟ᱾ ᱛᱚ ᱪᱮᱛᱟᱱ ᱫᱚ ᱱᱟᱦᱟᱜ ᱫᱮᱡᱚᱜᱼᱟ ᱥᱮ ᱵᱟᱝᱟ ᱱᱟᱦᱟᱜ, ᱟᱫᱚ ᱱᱚᱰᱮ ᱠᱷᱚᱱᱟᱜ ᱜᱮᱞᱤᱧ ᱫᱮᱠᱷᱟᱣ ᱟᱯᱮ ᱠᱟᱱ ᱛᱟᱵᱚ ᱚᱠᱟ ᱞᱮᱠᱟ ᱦᱚᱲ ᱠᱚ ᱫᱮᱡᱚᱜ ᱠᱟᱱᱟ ᱠᱚ᱾ ᱢᱟᱱᱮ ᱤᱧ ᱫᱚ ᱱᱟᱦᱟᱜ ᱪᱮᱛᱟᱱᱤᱧ ᱫᱮᱡᱚᱜᱼᱟ ᱥᱮ ᱵᱟᱝᱟ, ᱠᱟᱨᱚᱱ ᱫᱚ ᱦᱩᱭᱩᱜ ᱠᱟᱱᱟ ᱱᱟᱦᱟᱜ ᱟᱨᱦᱚᱸ ᱱᱤᱛᱚᱜ ᱵᱟᱲᱟᱜᱷᱟᱴ ᱤᱧ ᱪᱟᱞᱟᱜᱼᱟ᱾ ᱱᱚᱣᱟ ᱫᱚ ᱱᱟᱦᱟᱜ ᱠᱟᱹᱱᱦᱟᱹᱭᱥᱚᱨ ᱵᱩᱨᱩ ᱠᱟᱱᱟ ᱱᱟᱦᱟᱜ, ᱡᱟᱦᱟᱸ ᱯᱟᱦᱟᱲ ᱯᱩᱡᱟᱹ ᱠᱚ ᱢᱮᱛᱟᱜᱼᱟ, ᱚᱱᱟ ᱵᱩᱨᱩ ᱵᱚᱸᱜᱟᱭ ᱴᱷᱟᱶ ᱠᱟᱱᱟ ᱱᱟᱦᱟᱜ᱾ ᱚᱱᱟ ᱫᱚ ᱵᱩᱨᱩ ᱠᱚ ᱫᱮᱡᱚᱜ ᱠᱟᱱᱟ, ᱦᱚᱲ ᱠᱚ ᱥᱚᱞᱚ ᱪᱟᱵᱟ ᱟᱠᱟᱱᱟ, ᱦᱚᱲ ᱠᱚ ᱛᱤᱸᱜᱩ ᱟᱠᱟᱱᱟ᱾ ᱪᱮᱛᱟᱱ ᱨᱮ ᱡᱩᱫᱤ ᱥᱚᱞᱚᱭᱮᱱᱟ, ᱜᱚᱴᱟ ᱥᱚᱞᱚ᱾ ᱟᱫᱚ ᱚᱱᱟᱛᱮ ᱱᱟᱦᱟᱜ ᱠᱚ ᱛᱤᱸᱜᱩ ᱟᱠᱟᱱᱟ ᱱᱟᱦᱟᱜ᱾ ᱟᱨ ᱧᱮᱞ ᱯᱮ ᱛᱟᱵᱚᱱ ᱪᱮᱫ ᱞᱮᱠᱟ ᱢᱚᱡᱟ ᱵᱩᱡᱷᱟᱹᱜ ᱠᱟᱱᱟ᱾ ᱦᱟᱱᱠᱩ ᱛᱟᱨᱟ ᱧᱮᱞ ᱠᱚᱯᱮ, ᱦᱟᱱᱠᱩ ᱪᱮᱛᱟᱱ ᱨᱮ᱾ ᱟᱨ ᱱᱚᱜᱼᱚ ᱱᱚᱝᱠᱟᱛᱮ ᱱᱩᱠᱩ ᱧᱮᱞ ᱠᱚᱯᱮ ᱚᱠᱟ ᱞᱮᱠᱟ ᱠᱚ ᱞᱟᱭᱤᱱ ᱠᱟᱱᱟ᱾ ᱢᱟᱥᱮ ᱧᱮᱞ ᱠᱚ ᱛᱟᱯᱮ, ᱢᱟᱥᱮ ᱧᱮᱞ ᱠᱚᱯᱮ ᱚᱠᱟ ᱞᱮᱠᱟ ᱠᱚ ᱯᱮᱨᱮᱡ ᱟᱠᱟᱱᱟ᱾ ᱟᱨ ᱱᱩᱠᱩᱣᱟᱜ ᱵᱷᱤᱲ ᱛᱟᱞᱟᱨᱮ ᱤᱧ ᱫᱮᱡᱚᱜᱼᱟ, ᱵᱟᱝᱟᱜ ᱠᱟᱱ ᱜᱮ᱾ ᱢᱟᱥᱮ ᱧᱮᱞ ᱠᱚᱯᱮ, ᱢᱟᱥᱮ ᱜᱚᱴᱟ ᱯᱟᱲᱟ ᱫᱚ ᱜᱟᱹᱰᱤ ᱱᱟᱦᱟᱜ ᱵᱩᱜᱤ ᱫᱟᱹᱲ ᱠᱮᱜᱼᱟᱭ᱾ ᱪᱮᱛᱟᱱ ᱥᱮᱱᱟᱜ᱾ ᱚᱦᱚ, ᱡᱤᱱᱤᱥᱴᱟᱜ ᱫᱚ ᱱᱚᱝᱠᱟ ᱟᱠᱟᱱᱟ, ᱱᱚᱣᱟ ᱛᱮᱜᱮ ᱠᱚ ᱟᱬᱜᱚᱱ ᱠᱟᱱᱟ᱾ ᱡᱟᱦᱟᱸᱭ ᱟᱛᱨᱟ ᱫᱮᱡ ᱠᱟᱛᱮ ᱵᱟᱭ ᱫᱮᱡ ᱫᱟᱲᱮᱭᱟᱜ ᱠᱟᱱ ᱠᱷᱟᱱ ᱫᱚ ᱟᱫᱚ ᱱᱚᱣᱟ ᱛᱮᱜᱮ ᱟᱬᱜᱚᱱ ᱠᱟᱱᱟ᱾ ᱚᱱᱟ ᱠᱷᱟᱹᱛᱤᱨ ᱱᱟᱦᱟᱜ ᱟᱫᱚ ᱯᱩᱨᱟᱹ ᱡᱟᱢ ᱟᱠᱟᱱᱟ᱾ ᱟᱫᱚ ᱦᱟᱱᱟ ᱫᱷᱟᱨᱮ ᱢᱤᱫᱴᱟᱝ ᱟᱬᱜᱚ ᱦᱚᱨ ᱫᱚ ᱢᱮᱱᱟᱜᱼᱟ᱾ ᱟᱫᱚ ᱚᱱᱟ ᱟᱬᱜᱚ ᱦᱚᱨ ᱫᱚ ᱪᱟᱞᱟᱣ ᱫᱟᱲᱮᱭᱟᱜ ᱨᱮᱥᱮ, ᱟᱫᱚ ᱫᱮᱡ ᱫᱮᱡ ᱛᱮ ᱞᱟᱸᱜᱟᱭᱮᱱ ᱠᱷᱟᱱᱮ ᱩᱱᱟᱹᱜ ᱟᱹᱪᱩᱨ ᱠᱟᱛᱮ ᱨᱩᱣᱟᱹᱲᱮ ᱢᱟ᱾ ᱡᱟᱦᱟᱸ ᱞᱮᱠᱟ ᱠᱚ ᱧᱮᱞᱚᱜ ᱠᱟᱱᱟ᱾ ᱚᱱᱮ ᱟᱨ ᱠᱟᱹᱴᱤᱡ ᱪᱮᱛᱟᱱᱤᱧ ᱨᱟᱠᱟᱵ ᱦᱮᱡ ᱮᱱᱟ᱾ ᱢᱟᱥᱮ ᱧᱮᱞ ᱠᱚ, ᱦᱚᱲ ᱠᱟᱱᱟ ᱥᱮ ᱠᱚ ᱩᱠᱩ ᱠᱟᱱᱟ ᱜᱟᱛᱟ ᱫᱚ᱾ ᱦᱮᱸ? ᱟᱹᱰᱤ ᱥᱟᱸᱜᱮ ᱫᱚ᱾ ᱥᱟᱜᱟᱞ ᱥᱟᱜᱟᱞ ᱫᱚ᱾ ᱟᱹᱰᱤ ᱥᱟᱜᱟᱞ ᱥᱟᱜᱟᱞ ᱦᱚᱲ ᱠᱚ ᱢᱮᱱᱟᱜ ᱠᱚᱣᱟ᱾ ᱥᱟᱜᱟᱞ ᱥᱟᱜᱟᱞ᱾ ᱩᱱᱤ ᱵᱚᱭᱦᱟ ᱞᱟᱸᱜᱟᱭᱮᱱ ᱛᱮ ᱢᱤᱫ ᱫᱷᱟᱨᱮ ᱛᱤᱸᱜᱩᱭᱮᱱᱟᱭ᱾ ᱚᱠᱟ ᱠᱷᱚᱱᱟᱜ ᱵᱤᱱ ᱦᱮᱡ ᱞᱮᱱᱟ ᱵᱚᱭᱦᱟ ᱟᱹᱵᱤᱱ ᱫᱚ? ᱟᱹᱞᱤᱧ? ᱦᱳᱭ᱾ ᱟᱹᱞᱤᱧ ᱫᱚ ᱚᱱᱟ ᱫᱩᱞᱵᱷᱩᱢᱜᱚᱲ ᱥᱩᱨ ᱢᱟᱹᱱᱠᱟᱹ ᱵᱮᱲᱟ ᱠᱷᱚᱱᱟᱜ ᱞᱤᱧ ᱦᱮᱡ ᱞᱮᱱᱟ᱾ ᱟᱪᱪᱷᱟ, ᱟᱪᱪᱷᱟ, ᱫᱩᱞᱵᱷᱩᱢᱜᱚᱲ ᱢᱟᱹᱱᱠᱟᱹ ᱵᱮᱲᱟ᱾ ᱟᱪᱪᱷᱟ, ᱟᱫᱚ ᱪᱮᱫ ᱞᱮᱠᱟ ᱪᱮᱛᱟᱱ ᱵᱤᱱ ᱨᱟᱠᱟᱵ ᱥᱮᱴᱮᱨ ᱫᱟᱲᱮᱭᱟᱜ ᱞᱮᱠᱟ ᱵᱤᱱ ᱵᱩᱡᱷᱟᱹᱣᱮᱫᱼᱟ? ᱦᱚᱸ, ᱟᱹᱞᱤᱧ ᱫᱚᱞᱤᱧ ᱥᱮᱴᱮᱨᱚᱜ ᱜᱮᱭᱟ᱾ ᱥᱮᱴᱮᱨᱚᱜ ᱜᱮᱭᱟ ᱵᱤᱱ? ᱦᱚᱸ᱾ ᱴᱷᱤᱠ, ᱴᱷᱤᱠ᱾ ᱚᱱᱠᱟ ᱱᱟᱦᱟᱜ ᱛᱟᱵᱚᱱ ᱡᱚᱛᱚ ᱜᱮ ᱱᱟᱦᱟᱜ ᱨᱟᱠᱟᱵ ᱞᱟᱹᱜᱤᱫ ᱠᱚ ᱪᱮᱥᱴᱟ ᱟᱠᱟᱜᱼᱟ᱾ ᱟᱫᱚ ᱱᱟᱦᱟᱜ ᱚᱠᱚᱭ ᱠᱚ ᱛᱤᱱᱟᱹᱜ ᱡᱷᱟᱹᱞ ᱠᱚ ᱪᱟᱞᱟᱣ ᱫᱟᱲᱮᱭᱟᱜ ᱠᱟᱱᱟ᱾ ᱟᱫᱚᱧ ᱧᱮᱞᱮᱫ ᱠᱚᱣᱟ ᱱᱟᱦᱟᱜ ᱡᱟᱦᱟᱸᱭ ᱠᱚ ᱪᱤᱱᱦᱟᱹᱯ ᱪᱤᱱᱦᱟᱹᱯ ᱧᱟᱢᱚᱜ ᱠᱟᱱᱟ ᱥᱮ ᱵᱟᱝ ᱱᱚᱛᱮ ᱨᱮ᱾ ᱟᱨ ᱛᱟᱵᱚᱱ ᱢᱟᱲᱟᱝ ᱛᱮᱭᱟᱜ ᱵᱷᱤᱰᱤᱭᱳ ᱨᱮ ᱡᱟᱦᱟᱸ ᱱᱟᱦᱟᱜ ᱤᱧ ᱫᱮᱠᱷᱟᱣᱟᱫ ᱯᱮ ᱛᱟᱦᱮᱸᱫ ᱛᱟᱵᱚᱱ ᱱᱚᱜᱼᱚ ᱱᱟ ᱫᱟᱨᱮ, ᱱᱚᱣᱟ ᱫᱟᱨᱮ ᱫᱚ ᱱᱟᱦᱟᱜ ᱢᱤᱫᱴᱟᱝ ᱵᱚᱭᱦᱟ ᱛᱟᱵᱚᱱᱮ ᱠᱚᱢᱮᱱᱴ ᱟᱠᱟᱫᱼᱟ, ᱦᱮᱸ ᱥᱮ᱾ ᱟᱫᱚ ᱩᱱᱤ ᱵᱚᱭᱦᱟ ᱛᱟᱵᱚᱱ ᱟᱹᱰᱤ ᱟᱹᱰᱤ ᱥᱟᱨᱦᱟᱣ᱾ ᱚᱱᱟ ᱠᱚᱢᱮᱱᱴ ᱟᱠᱟᱫ ᱛᱟᱵᱚᱱ ᱡᱮ ᱱᱚᱣᱟ ᱫᱟᱨᱮ ᱫᱚ ᱱᱟᱦᱟᱜ ᱛᱮᱞᱦᱮᱡ ᱫᱟᱨᱮ ᱠᱟᱱᱟ᱾ ᱚᱱᱠᱟ ᱛᱟᱵᱚᱱ ᱯᱩᱨᱟᱹ ᱟᱹᱰᱤ ᱵᱷᱮᱜᱟᱨ ᱜᱮ ᱨᱟᱹᱥᱠᱟᱹ ᱵᱩᱡᱷᱟᱹᱜ ᱠᱟᱱᱟ ᱵᱷᱟᱹᱭ᱾ ᱟᱹᱰᱤ ᱱᱟᱣᱟ ᱱᱟᱣᱟ ᱦᱚᱲ ᱠᱚ ᱦᱤᱡᱩᱜ ᱠᱟᱱᱟ ᱥᱮ ᱥᱟᱨᱟᱠ ᱡᱷᱩᱲᱤ, ᱱᱚᱰᱮ ᱠᱷᱚᱱᱟᱜ ᱪᱟᱞᱟᱜ ᱦᱚᱸ ᱵᱟᱝ ᱥᱟᱱᱟ ᱠᱟᱱᱟ᱾ ᱢᱟᱱᱮ ᱟᱯᱮ ᱧᱮᱞ ᱦᱚᱪᱚ ᱞᱮᱯᱮ, ᱟᱫᱚ ᱪᱮᱫ ᱠᱟᱱᱟ? ᱯᱩᱨᱟᱹ ᱧᱮᱞ ᱠᱚᱯᱮ ᱢᱚᱡᱽ ᱛᱟᱵᱚᱱ᱾ ᱴᱷᱤᱠ᱾ ᱢᱟᱥᱮ᱾ ᱢᱟᱥᱮ᱾ ᱞᱟᱛᱟᱨ ᱥᱮᱱᱮᱢ ᱠᱚᱭᱚᱜ ᱞᱮᱠᱷᱟᱱ ᱠᱷᱟᱹᱞᱤ ᱵᱚᱦᱚᱜ ᱜᱮᱢ ᱧᱮᱞ ᱧᱟᱢ ᱛᱟᱠᱚᱣᱟ᱾ ᱟᱨ ᱡᱩᱫᱤ ᱠᱚᱭᱚᱜ ᱠᱚᱭᱚᱜ ᱛᱮ, ᱠᱚᱭᱚᱜ ᱠᱚᱭᱚᱜ ᱛᱮ ᱪᱮᱛᱟᱱ ᱥᱮᱱᱮᱢ ᱠᱚᱭᱚᱜ ᱨᱟᱠᱟᱵ ᱠᱮᱜᱼᱟ, ᱮᱱᱠᱷᱟᱱ ᱪᱮᱫ ᱮᱢ ᱧᱮᱞ ᱛᱟᱠᱚᱣᱟ? ᱢᱟᱛᱟᱨᱤ ᱜᱳ ᱵᱷᱟᱭ᱾ ᱵᱟᱹᱧ ᱞᱟᱹᱭ ᱫᱟᱲᱮᱭᱟᱜ ᱠᱟᱱᱟ ᱪᱮᱫ ᱮᱢ ᱧᱮᱞ ᱛᱟᱠᱚᱣᱟ ᱪᱮᱛᱟᱱ ᱥᱮᱱᱮᱢ ᱠᱚᱭᱚᱜ ᱞᱮᱠᱷᱟᱱ᱾ ᱞᱟᱹᱭ ᱛᱟᱵᱚᱱ ᱯᱮ, ᱪᱮᱛᱟᱱ ᱥᱮᱱᱮᱢ ᱠᱚᱭᱚᱜ ᱞᱮᱠᱷᱟᱱ ᱪᱮᱫ ᱮᱢ ᱧᱮᱞ ᱧᱟᱢ ᱛᱟᱠᱚᱣᱟ? ᱟᱫᱚ ᱱᱟᱜ ᱛᱟᱵᱚᱱ ᱱᱤᱭᱟᱹ ᱜᱮ ᱱᱟᱜ ᱞᱟᱥᱴ ᱨᱮ ᱫᱮᱠᱷᱟᱣ ᱠᱟᱱ ᱛᱟᱵᱚᱱᱟ᱾ ᱠᱩᱞᱦᱤ ᱡᱚᱡᱚᱜᱟᱜ ᱠᱟᱱᱟ᱾ ᱟᱫᱚ ᱱᱟᱜ ᱦᱟᱸᱰᱮ ᱤᱱᱟᱹ ᱧᱚᱜ ᱤᱧ ᱫᱮᱠᱷᱟᱣ ᱯᱮ ᱜᱮ᱾ ᱟᱨ ᱛᱚᱵᱮ ᱫᱮᱡ ᱢᱟᱱᱮᱧ ᱫᱮᱡ ᱮᱱᱟ, ᱱᱤᱛᱚᱜ ᱟᱬᱜᱚᱱᱟᱹᱧ ᱪᱮᱫ ᱞᱮᱠᱟ ᱨᱮ, ᱚᱱᱟ ᱟᱹᱰᱤ ᱪᱤᱱᱛᱟᱹ ᱠᱟᱛᱷᱟ᱾ ᱚᱱᱠᱟ ᱛᱮᱢᱟ ᱯᱩᱨᱟᱹ ᱠᱚ ᱯᱮᱨᱮᱡ ᱪᱟᱵᱟ ᱟᱠᱟᱫ᱾ ᱛᱚ ᱱᱚᱝᱠᱟ ᱛᱤᱧ ᱵᱷᱟᱹᱵᱤᱭᱮᱱᱟ ᱟᱬᱜᱚᱱᱟᱹᱧ ᱢᱮᱱᱛᱮ, ᱱᱚᱣᱟ ᱨᱮᱱᱟᱜ ᱚᱵᱚᱥᱛᱷᱟ ᱠᱚ ᱧᱮᱞ ᱯᱮ, ᱯᱩᱨᱟᱹ ᱟᱨ ᱡᱟᱸᱜᱟ ᱨᱮᱱᱟᱜ ᱚᱵᱚᱥᱛᱷᱟ ᱧᱮᱞ ᱯᱮ᱾ ᱛᱮᱦᱮᱧ ᱫᱚ ᱱᱟᱜ ᱠᱚ ᱵᱚᱸᱜᱟᱭᱮᱫᱼᱟ ᱥᱮ ᱵᱟᱝᱟ? ᱦᱚᱞᱟ ᱫᱚ ᱱᱟᱜ ᱠᱚ ᱵᱚᱸᱜᱟᱭᱮᱫ ᱛᱟᱦᱮᱸᱫ᱾ ᱟᱫᱚ ᱛᱮᱦᱮᱧ ᱦᱚᱸ ᱜᱚᱰ ᱫᱚᱠᱚ ᱜᱚᱰ ᱵᱟᱲᱟᱭᱮᱫᱼᱟ ᱱᱩᱠᱩ ᱛᱟᱵᱚᱱ᱾ ᱟᱨ ᱚᱸᱰᱮ ᱱᱟᱜ ᱵᱚᱸᱜᱟᱭᱤᱡ ᱦᱚᱸ ᱢᱮᱱᱟᱭ ᱜᱮᱭᱟ᱾ ᱚᱸᱰᱮ ᱱᱟᱜ ᱛᱟᱵᱚᱱ ᱵᱚᱸᱜᱟᱭᱤᱡ ᱦᱚᱸ ᱢᱮᱱᱟᱭ ᱜᱮᱭᱟ᱾ ᱜᱚᱰ ᱵᱟᱲᱟᱭᱮᱫᱼᱟ ᱚᱱᱟ ᱯᱟᱦᱴᱟ᱾ ᱟᱨ ᱱᱚᱣᱟ ᱥᱤᱲᱤ ᱛᱮᱫᱚ ᱱᱟᱜ ᱟᱹᱰᱤ ᱠᱚᱢ ᱠᱚ ᱪᱟᱞᱟᱜ ᱠᱟᱱᱟ ᱱᱚᱣᱟ ᱫᱚ᱾ ᱮᱠᱪᱩᱭᱮᱞᱤ ᱱᱚᱰᱮ ᱫᱚ ᱯᱷᱨᱚᱱᱴ ᱨᱮ ᱯᱟᱲᱟᱜ ᱠᱟᱱᱟ ᱥᱮ ᱱᱚᱣᱟ ᱫᱚ᱾ ᱟᱨ ᱱᱚᱰᱮ ᱞᱟᱹᱞᱟᱹᱭ ᱦᱚᱲ ᱦᱚᱸ ᱵᱟᱹᱱᱩᱜ ᱠᱚᱣᱟ ᱡᱮ ᱱᱚᱝᱠᱟ ᱛᱮ ᱢᱤᱫᱴᱟᱝ ᱥᱤᱲᱤ ᱢᱮᱱᱟᱜᱼᱟ᱾ ᱟᱨ ᱡᱷᱚᱛᱚ ᱱᱟᱦᱟᱜ ᱱᱚᱜᱼᱚ ᱱᱟ ᱛᱮᱜᱮ ᱠᱚ ᱪᱟᱞᱟᱜ ᱠᱟᱱᱟ᱾ ᱡᱷᱚᱛᱚ ᱡᱚᱠᱷᱚᱱ ᱱᱚᱣᱟ ᱛᱮᱜᱮ ᱠᱚ ᱪᱟᱞᱟᱜ ᱠᱟᱱᱟ, ᱛᱚ ᱚᱱᱟᱜᱮ ᱡᱟᱹᱥᱛᱤ ᱵᱷᱤᱲ ᱠᱟᱱᱟ᱾ ᱟᱫᱚ ᱱᱚᱛᱮ ᱢᱟ ᱧᱮᱞ ᱯᱮ ᱛᱟᱵᱚᱱ ᱦᱟᱸᱜ, ᱱᱚᱛᱮ ᱵᱚᱱ ᱧᱮᱞ ᱯᱮ᱾ ᱵᱟᱝᱟ ᱵᱷᱟᱹᱭ, ᱱᱚᱣᱟ ᱦᱚᱸ ᱵᱷᱤᱲ ᱜᱮᱭᱟ᱾ ᱵᱷᱤᱲ ᱟᱪᱷᱮ ᱠᱚ᱾ ᱱᱚᱜᱼᱚᱭ ᱛᱟᱵᱚᱱ ᱧᱮᱞ ᱯᱮ, ᱮᱱᱮ ᱦᱤᱞᱳᱜᱟᱜ ᱵᱷᱤᱰᱤᱭᱳ ᱨᱤᱧ ᱞᱟᱹᱭᱮᱫ ᱛᱟᱦᱮᱸᱫ, ᱚᱱᱟ ᱥᱟᱠᱟᱢ ᱛᱮ ᱪᱩᱯᱤ ᱵᱮᱱᱟᱣ᱾ ᱱᱚᱜᱼᱚᱭ ᱛᱚᱨᱟ ᱪᱩᱯᱤ ᱠᱚ ᱵᱮᱱᱟᱣ ᱠᱟᱫᱟ ᱥᱟᱠᱟᱢ ᱛᱮ᱾ ᱟᱨ ᱱᱤᱛᱚᱜ ᱫᱚ ᱛᱟᱵᱚᱱ ᱟᱨ ᱢᱤᱫ ᱫᱷᱟᱨᱮᱧ ᱦᱮᱡ ᱮᱱᱟ, ᱧᱮᱞ ᱯᱮ ᱛᱟᱵᱚᱱ ᱯᱩᱨᱟᱹ ᱱᱚᱣᱟ ᱫᱷᱟᱨᱮ ᱦᱚᱸ, ᱱᱚᱣᱟ ᱫᱷᱟᱨᱮ ᱦᱚᱸ ᱯᱩᱨᱟᱹ ᱠᱚ ᱵᱷᱤᱲ ᱠᱟᱜᱼᱟ, ᱯᱩᱨᱟᱹ᱾ ᱯᱩᱨᱟᱹ ᱧᱮᱞ ᱛᱟᱵᱚᱱ ᱯᱮ᱾ ᱮ ᱵᱟᱵᱟ, ᱵᱷᱤᱲᱤᱭᱟ᱾ ᱴᱷᱤᱠ ᱜᱮᱭᱟ ᱛᱟᱵᱚᱱ, ᱱᱚᱰᱮ ᱠᱷᱚᱱᱟᱜ ᱫᱚ ᱵᱟᱹᱭ ᱵᱟᱹᱭ ᱛᱮᱧ ᱩᱰᱩᱠᱚᱜᱼᱟ᱾ ᱱᱤᱛᱚᱜ ᱫᱚ ᱦᱟᱸᱰᱮ ᱵᱟᱲᱟᱜᱷᱟᱴ ᱯᱟᱛᱟ ᱥᱮᱱ ᱪᱟᱞᱟᱣ ᱧᱚᱜᱚᱜ ᱛᱟᱵᱚᱱ᱾ ᱛᱟᱵᱚᱱ ᱦᱟᱸᱜ ᱱᱤᱛᱚᱜ ᱫᱚ ᱱᱟᱜ ᱵᱩᱨᱩ ᱵᱚᱸᱜᱟ ᱡᱟᱦᱟᱸ ᱨᱮ ᱱᱟᱜ ᱦᱩᱭᱩᱜ ᱫᱚ, ᱚᱸᱰᱮ ᱫᱚ ᱱᱟᱜ ᱵᱟᱹᱜᱤ ᱦᱚᱴᱚ ᱠᱟᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱫᱚᱠᱟᱱ ᱠᱚᱠᱚ ᱵᱟᱹᱭᱥᱟᱹᱣ ᱵᱟᱲᱟ ᱟᱠᱟᱜᱼᱟ᱾ ᱟᱨ ᱞᱚᱥᱚᱫ ᱫᱚ ᱯᱩᱨᱟᱹ ᱜᱚᱴᱟ᱾ ᱮᱠᱷᱚᱱ ᱦᱚᱲ ᱟᱨ ᱱᱚᱛᱮ ᱛᱟᱵᱚᱱ ᱯᱩᱨᱟᱹ ᱥᱮᱨᱢᱟ ᱨᱮ ᱯᱩᱨᱟᱹ ᱨᱤᱢᱤᱞ ᱮᱥᱮᱫ ᱪᱟᱵᱟ ᱟᱠᱟᱫ᱾ ᱥᱮᱛᱟᱜ ᱢᱟ ᱟᱹᱰᱤ ᱵᱟᱝ ᱴᱷᱤᱠᱮ ᱫᱟᱜᱮᱫ ᱛᱟᱦᱮᱸᱫ, ᱛᱟᱨᱯᱚᱨᱮ ᱛᱟᱞᱟᱨᱮ ᱥᱤᱛᱩᱝ, ᱢᱟᱱᱮ ᱛᱤᱠᱤᱱ ᱛᱤᱠᱤᱱᱮ ᱥᱤᱛᱩᱝ ᱵᱟᱲᱟ ᱠᱮᱜᱼᱟ᱾ ᱛᱟᱨᱯᱚᱨᱮ ᱱᱟᱜ ᱱᱤᱛᱚᱜ ᱟᱨᱦᱚᱸ ᱨᱤᱢᱤᱞ ᱟᱠᱟᱫ, ᱫᱚᱦᱲᱟᱭ ᱫᱟᱜᱟ ᱥᱮ ᱪᱮᱫ ᱞᱮᱠᱟ ᱱᱟᱜ ᱞᱟᱹᱭ ᱢᱩᱥᱠᱤᱞ ᱜᱮᱭᱟ᱾ ᱚᱱᱮ ᱛᱟᱵᱚᱱ ᱵᱩᱨᱩ ᱫᱚ ᱱᱟᱦᱟᱜ᱾ ᱟᱫᱚ ᱚᱸᱰᱮ ᱱᱟᱦᱟᱜ ᱤᱧ ᱵᱟᱹᱜᱤ ᱦᱚᱴᱚ ᱠᱟᱜᱼᱟ ᱟᱨ ᱤᱧ ᱫᱮᱠᱷᱟᱣ ᱟᱯᱮ ᱠᱟᱱ ᱛᱟᱵᱚᱱᱟ᱾ ᱩᱱᱠᱩ ᱧᱮᱞ ᱠᱚ ᱛᱟᱵᱚᱱ ᱯᱮ, ᱠᱟᱹᱴᱤᱡ ᱠᱟᱹᱴᱤᱡ ᱠᱚ ᱧᱮᱞᱚᱜ ᱠᱟᱱᱟ ᱵᱷᱟᱹᱭ, ᱵᱩᱡᱷᱟᱹᱜ ᱠᱟᱱᱟ ᱠᱚ᱾ ᱦᱮᱸ, ᱩᱱᱠᱩ ᱛᱤᱡᱩ ᱞᱮᱠᱟ ᱵᱤᱠᱤᱴ ᱵᱤᱠᱤᱴᱚᱜ ᱠᱟᱱᱟ ᱠᱚ᱾ No, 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 no. ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱥᱴᱮᱱᱰ ᱥᱮᱱ ᱤᱧ ᱦᱤᱡᱩᱜ ᱠᱟᱱᱟ ᱱᱟᱦᱟᱜ ᱛᱟᱵᱚᱱ᱾ ᱵᱟᱭᱤᱠ ᱫᱚ ᱱᱟᱦᱟᱜ ᱦᱟᱱᱮ ᱦᱟᱱᱛᱮ ᱨᱤᱧ ᱫᱚᱦᱚ ᱠᱟᱜᱼᱟ, ᱟᱨ ᱢᱟᱲᱟᱝ ᱥᱮᱫᱟᱜ ᱥᱴᱮᱱᱰ ᱨᱮ᱾ ᱟᱨ ᱵᱟᱭᱤᱠ ᱱᱟᱦᱟᱜ ᱥᱴᱮᱱᱰ ᱨᱤᱧ ᱫᱚᱦᱚ ᱠᱟᱜ ᱛᱟᱵᱚᱱ, 50 ᱴᱟᱠᱟ ᱠᱚ ᱦᱟᱛᱟᱣ ᱠᱮᱜᱼᱟ᱾ ᱟᱫᱚ ᱦᱟᱛᱟᱣ ᱨᱮᱦᱚᱸ ᱠᱚ ᱪᱤᱠᱟᱹᱭᱮᱱᱟ, ᱵᱟᱭᱤᱠ ᱴᱟᱜ ᱥᱮᱯᱴᱤ ᱢᱮᱱᱟᱜᱼᱟ ᱥᱮ? ᱞᱟᱹᱭ ᱛᱟᱵᱚᱱ ᱯᱮ, 50 ᱴᱟᱠᱟ ᱫᱚ ᱵᱟᱹᱲᱛᱤ ᱠᱚ ᱦᱟᱛᱟᱣ ᱠᱮᱜᱼᱟ ᱥᱮ ᱴᱷᱤᱠ ᱠᱚ ᱦᱟᱛᱟᱣ ᱠᱟᱜᱼᱟ? ᱢᱟᱱᱮ ᱱᱩᱱᱟᱹᱜ ᱰᱷᱮᱨ ᱵᱟᱭᱤᱠ ᱛᱟᱵᱚᱱ ᱧᱮᱞ ᱯᱮ, ᱯᱩᱱ ᱪᱟᱠᱟ ᱞᱟᱜᱟ ᱞᱟᱜᱟ ᱛᱮᱠᱚ ᱞᱮᱫᱚ ᱯᱮᱫᱚ ᱪᱟᱵᱟ ᱟᱠᱟᱱ ᱱᱚᱰᱮ ᱫᱚ᱾ ᱟᱨ ᱱᱩᱠᱩ ᱫᱚ ᱱᱟᱦᱟᱜ ᱚᱠᱟᱨᱮᱱ ᱪᱚᱠᱚ ᱦᱮᱡ ᱟᱠᱟᱱᱟ, ᱱᱩᱠᱩ ᱫᱚ ᱟᱠᱚ ᱛᱤᱱᱟᱹᱜ ᱜᱟᱱ ᱜᱟᱹᱰᱤ ᱢᱮᱱᱟᱜ ᱛᱟᱠᱚᱣᱟ ᱱᱩᱠᱩᱣᱟᱜ ᱫᱚ᱾ ᱱᱚᱰᱮ ᱜᱮ ᱟᱫᱚ ᱠᱚ ᱪᱚᱸᱫᱟ ᱵᱟᱥᱟᱝ ᱠᱚ ᱪᱷᱩᱴᱟᱹᱣ ᱟᱠᱟᱱᱟ, ᱯᱩᱨᱟᱹ ᱥᱤᱵᱤᱞ ᱜᱮᱠᱚ ᱥᱚ ᱦᱚᱪᱚ ᱠᱮᱜᱼᱟ᱾ ᱨᱮᱸᱜᱮᱡ ᱵᱮᱲᱟ ᱨᱮ ᱜᱟᱛᱮ ᱠᱷᱟᱨᱟᱯ ᱜᱮᱢ ᱵᱩᱡᱷᱟᱹᱣ᱾ ᱞᱟᱯᱮᱫ ᱜᱮ ᱥᱟᱱᱟᱢᱟ ᱪᱮᱞᱟᱝ ᱠᱚᱨᱮ ᱞᱚᱞᱚ᱾ ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱵᱟᱭᱤᱠ ᱥᱴᱮᱱᱰ ᱱᱟᱦᱟᱜ ᱤᱧ ᱦᱮᱡ ᱮᱱᱟ᱾ ᱟᱫᱚ ᱵᱟᱭᱤᱠ ᱥᱴᱮᱱᱰ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱚᱠᱟ ᱞᱮᱠᱟ ᱵᱟᱭᱤᱠ ᱯᱮᱨᱮᱡ ᱟᱠᱟᱱᱟ, ᱧᱮᱞ ᱯᱮ ᱛᱟᱵᱚᱱ᱾ ᱳᱭ, ᱱᱚᱰᱮ ᱜᱮ ᱱᱟᱦᱟᱜ ᱟᱵᱚᱣᱟᱜ ᱵᱟᱭᱤᱠ ᱦᱚᱸ ᱢᱮᱱᱟᱜᱼᱟ᱾ ᱱᱚᱣᱟ ᱫᱷᱟᱨᱮ, ᱱᱚᱣᱟ ᱫᱷᱟᱨᱮ, ᱜᱚᱴᱟ ᱫᱷᱟᱨᱮ ᱧᱮᱞ ᱯᱮ ᱛᱟᱵᱚᱱ᱾ ᱟᱨ ᱯᱩᱱ ᱪᱟᱠᱟ ᱢᱟ ᱦᱟᱱᱛᱮ ᱨᱮ ᱢᱮᱱᱟᱜᱼᱟ, ᱟᱨ ᱦᱟᱱᱮ ᱛᱟᱨᱟᱱ ᱵᱩᱨᱩ ᱫᱚ ᱛᱟᱵᱚᱱ᱾ ᱵᱟᱭ ᱵᱟᱭ ᱵᱩᱨᱩ, ᱟᱨ ᱱᱤᱛᱚᱜ ᱫᱚ ᱩᱰᱩᱠ ᱛᱟᱵᱚᱱ ᱵᱟᱭᱤᱠ, ᱟᱨ ᱵᱚᱱ ᱪᱟᱞᱟᱜᱼᱟ ᱩᱨᱩ ᱥᱩᱨᱩ᱾ ᱚᱸᱰᱮ ᱛᱟᱵᱚᱱ ᱟᱵᱚᱣᱟᱜ ᱵᱟᱭᱤᱠ ᱢᱮᱱᱟᱜᱼᱟ, ᱧᱮᱞ ᱴᱷᱤᱠᱟᱹᱭᱮᱫ ᱛᱟᱵᱚ ᱟᱯᱮ ᱥᱮ ᱵᱟᱝᱟ ᱱᱟᱦᱟᱜ? ᱱᱚᱜᱼᱚᱭ ᱛᱟᱨᱟᱱ, ᱱᱚᱜᱼᱚᱭ ᱛᱟᱨᱟᱱ ᱟᱵᱚᱣᱟᱜ ᱵᱟᱭᱤᱠ ᱫᱚ᱾ ᱱᱚᱜᱼᱚᱭ ᱛᱟᱵᱚᱱ ᱱᱚᱣᱟ ᱫᱚ ᱱᱟᱦᱟᱜ ᱵᱟᱲᱟᱜᱷᱟᱴ ᱯᱟᱛᱟ, ᱢᱟᱱᱮ ᱦᱚᱞᱟ ᱛᱟᱦᱮᱸ ᱠᱟᱱᱟ ᱱᱟᱦᱟᱜ ᱵᱩᱨᱩ ᱵᱚᱸᱜᱟ ᱫᱚ, ᱟᱨ ᱛᱮᱦᱮᱧ ᱫᱚ ᱱᱟᱦᱟᱜ ᱵᱟᱲᱟᱜᱷᱟᱴ ᱯᱟᱛᱟ᱾ ᱟᱫᱚ ᱵᱟᱲᱟᱜᱷᱟᱴ ᱯᱟᱛᱟ ᱧᱮᱞ ᱥᱟᱶ ᱥᱟᱶ ᱛᱮᱜᱮ ᱱᱟᱦᱟᱜ ᱱᱚᱰᱮ ᱵᱩᱨᱩ, ᱡᱟᱦᱟᱸ ᱨᱮ ᱱᱟᱦᱟᱜ ᱵᱚᱸᱜᱟ ᱦᱩᱭᱩᱜ ᱫᱚ, ᱚᱱᱟ ᱧᱮᱞ ᱠᱚ ᱦᱤᱡᱩᱜ ᱠᱟᱱ ᱜᱮ ᱛᱟᱵᱚᱣᱟ ᱦᱚᱲ᱾ ᱟᱨ ᱯᱩᱨᱟᱹ ᱱᱟᱦᱟᱜ ᱱᱚᱜᱼᱚᱭ ᱧᱮᱞ ᱛᱟᱵᱚᱱ ᱯᱮ ᱥᱴᱟᱱᱰ, ᱱᱚᱣᱟ ᱫᱚ ᱱᱟᱦᱟᱜ ᱵᱩᱨᱩ ᱵᱚᱸᱜᱟ ᱴᱷᱮᱱᱟᱜ ᱠᱟᱱᱟ ᱱᱟᱦᱟᱜ᱾ ᱟᱨ ᱡᱟᱦᱟᱸ ᱨᱮ ᱱᱟᱦᱟᱜ ᱵᱟᱲᱟᱜᱷᱟᱴ ᱯᱟᱛᱟ ᱦᱩᱭᱩᱜ ᱠᱟᱱ ᱫᱚ ᱱᱟᱦᱟᱜ, ᱚᱸᱰᱮ ᱫᱚ ᱱᱟᱦᱟᱜ ᱱᱤᱛᱚᱜ ᱱᱟᱦᱟᱜ ᱤᱧ ᱪᱟᱞᱟᱜᱼᱟ᱾